ᱵᱚᱦᱚᱜ ᱤᱧᱟᱹᱜ ᱛᱟᱥᱮ ᱠᱮᱫᱟ, ᱵᱟᱢ ᱟᱸᱡᱚᱢᱟ ᱥᱮ? ᱟᱨᱮ, ᱛᱮᱦᱮᱧ ᱫᱚ ᱵᱟᱝ᱾ ᱪᱮᱫᱟᱜ ᱵᱟᱝᱟ? ᱵᱟᱝᱟ, ᱛᱮᱦᱮᱧ ᱫᱚ ᱵᱟᱝ᱾ ᱠᱟᱛᱷᱟ ᱟᱸᱡᱚᱢ ᱞᱮᱢ᱾ ᱤᱧ ᱡᱟᱶᱟᱭ ᱵᱟᱲᱟᱭ ᱞᱮᱠᱷᱟᱱ ᱟᱹᱰᱤ ᱡᱳᱨ ᱫᱟᱫᱟᱞᱟ, ᱵᱟᱲᱟᱭᱟᱢ ᱥᱮ? ᱟᱨᱮ, ᱟᱢ ᱫᱚ ᱟᱢ ᱡᱟᱶᱟᱭ, ᱟᱢ ᱡᱟᱶᱟᱭ, ᱟᱢ ᱡᱟᱶᱟᱭ ᱜᱮ᱾ ᱤᱧᱟᱹᱜ ᱠᱟᱛᱷᱟ ᱫᱚ ᱱᱟᱥᱮᱱᱟᱜ ᱦᱚᱸ ᱵᱟᱢ ᱩᱭᱦᱟᱹᱨᱮᱜᱼᱟ᱾ ᱦᱚ, ᱟᱢᱟᱜ ᱠᱟᱛᱷᱟ ᱦᱚᱸᱧ ᱩᱭᱦᱟᱹᱨᱮᱫ ᱜᱮᱭᱟ᱾ ᱪᱮᱫ ᱤᱧ ᱪᱤᱠᱟᱹᱭᱟ ᱢᱟᱥᱮ? ᱩᱱᱤ ᱦᱚᱲ ᱜᱮ ᱯᱟᱨᱟ ᱚᱱᱠᱟᱱᱟᱭ᱾ ᱤᱧ ᱩᱱᱤ ᱴᱷᱮᱱ ᱠᱷᱚᱱᱟᱜ ᱵᱷᱟᱜᱟᱣ ᱜᱤᱧ ᱵᱩᱡᱷᱟᱹᱣ ᱠᱮᱜᱼᱟ, ᱵᱩᱡᱷᱟᱹᱣ ᱠᱮᱜᱼᱟᱢ ᱥᱮ? ᱤᱧ ᱫᱚ ᱟᱹᱰᱤ ᱵᱷᱟᱹᱜᱤ ᱢᱤᱫᱴᱮᱱ ᱞᱟᱝ ᱠᱟᱹᱢᱤᱭᱟ ᱵᱟᱝᱠᱷᱟᱱ ᱫᱚ᱾ ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ ᱵᱟᱝᱠᱷᱟᱱ ᱩᱱᱤ ᱞᱟᱝ ᱢᱚᱰᱚᱨ ᱜᱚᱫ ᱠᱟᱭᱟ᱾ ᱢᱚᱰᱚᱨᱮᱭᱟ ᱞᱟᱝ? ᱦᱳᱭ᱾ ᱪᱮᱫ ᱞᱮᱠᱟ ᱛᱮᱞᱟᱝ ᱢᱚᱰᱚᱨᱮᱭᱟ? ᱭᱟ, ᱪᱮᱫ ᱞᱮᱠᱟ ᱛᱮᱞᱟᱝ ᱢᱚᱰᱚᱨᱮᱭᱟ? ᱵᱷᱩᱡᱟᱹ ᱞᱟᱝ ᱥᱚᱵᱚᱜ ᱟᱭᱟ᱾ ᱵᱷᱩᱡᱟᱹ ᱞᱟᱝ ᱥᱚᱵᱚᱜ ᱟᱭᱟ? ᱦᱳᱭ᱾ ᱵᱟᱝᱟ, ᱵᱟᱝᱟ, ᱵᱟᱝᱟ᱾ ᱵᱷᱩᱡᱟᱹ ᱞᱟᱝ ᱥᱚᱵᱚᱜ ᱟᱭ ᱠᱷᱟᱱ ᱟᱞᱟᱝ ᱠᱚ ᱯᱷᱟᱹᱥᱤ ᱞᱟᱝᱟ, ᱵᱟᱲᱟᱭᱟᱢ ᱥᱮ? ᱦᱮᱸ, ᱚᱱᱟ ᱢᱟ ᱥᱟᱹᱨᱤ ᱠᱟᱛᱷᱟ ᱜᱮ᱾ ᱟᱞᱟᱝ ᱠᱚ ᱡᱮᱞ ᱞᱟᱝᱟ ᱟᱨ ᱠᱚ ᱯᱷᱟᱹᱥᱤ ᱞᱟᱝᱟ, ᱵᱟᱥᱮ? ᱢᱤᱫᱴᱟᱝ ᱞᱟᱝ ᱠᱟᱢᱟ, ᱪᱮᱫ ᱞᱟᱝ ᱪᱤᱠᱟᱹᱭᱟ, ᱪᱮᱫ ᱞᱟᱝ ᱪᱤᱠᱟᱹᱭᱟ, ᱪᱮᱫ ᱞᱟᱝ ᱪᱤᱠᱟᱹᱭᱟ? ᱦᱚᱸ, ᱵᱤᱥ ᱞᱟᱝ ᱮᱢᱟᱭᱟ᱾ ᱴᱷᱤᱠ ᱠᱟᱛᱷᱟᱢ ᱞᱟᱹᱭ ᱠᱟᱜᱼᱟ, ᱵᱤᱥ ᱞᱟᱝ ᱮᱢᱟᱭᱟ᱾ ᱵᱤᱥ ᱢᱮᱱᱟᱜᱼᱟ ᱥᱮ? ᱦᱚᱸ, ᱢᱮᱱᱟᱜᱼᱟ᱾ ᱢᱮᱱᱟᱜᱼᱟ? ᱦᱳᱭ᱾ ᱟᱪᱪᱷᱟ, ᱴᱷᱤᱠ ᱜᱮᱭᱟ᱾ ᱩᱱᱤᱭᱟᱜ ᱡᱚᱢ ᱫᱟᱠᱟ ᱨᱮ ᱟᱨ ᱵᱟᱝᱠᱷᱟᱱ ᱫᱚ ᱧᱩ ᱫᱟᱜ ᱨᱮ ᱮᱢ ᱠᱟᱛᱮ ᱢᱮᱥᱟ, ᱜᱩᱞᱟᱹᱣ ᱠᱟᱛᱮ ᱮᱢᱟᱭ᱾ ᱜᱩᱲᱟᱹᱣ ᱠᱟᱛᱮ ᱮᱢᱟᱭ ᱢᱮ᱾ ᱵᱟᱥ, ᱤᱱᱟᱹ ᱯᱚᱨᱮ ᱢᱟ ᱟᱞᱟᱝᱟᱜ ᱦᱚᱨ ᱯᱷᱟᱸᱠᱟ᱾ ᱤᱱᱟᱹ ᱯᱚᱨᱮ ᱢᱟ ᱟᱞᱟᱝᱟᱜ ᱦᱚᱨ ᱯᱩᱨᱟᱹ ᱯᱷᱟᱸᱠᱟ, ᱟᱫᱚ ᱪᱮᱫ? ᱡᱟᱦᱟᱸ ᱥᱮᱱ ᱜᱮᱞᱟᱝ ᱪᱟᱞᱟᱜᱼᱟ, ᱢᱤᱫ ᱛᱮᱜᱮ ᱞᱟᱝ ᱪᱟᱞᱟᱜᱼᱟ᱾ ᱦᱳᱭ᱾ ᱟᱪᱪᱷᱟ, ᱴᱷᱤᱠ ᱜᱮᱭᱟ ᱛᱚᱵᱮ᱾ ᱟᱢ ᱪᱟᱞᱟᱜ ᱢᱮ ᱛᱚᱵᱮ, ᱦᱮᱸ ᱥᱮ? ᱟᱪᱪᱷᱟ, ᱴᱷᱤᱠ ᱜᱮᱭᱟ ᱛᱚᱵᱮ, ᱟᱢ ᱱᱚᱣᱟ ᱥᱟᱹᱜᱩᱱ ᱠᱷᱚᱵᱚᱨ ᱤᱧ, ᱢᱟᱱᱮ, ᱚᱱᱟ ᱠᱟᱹᱢᱤ ᱥᱟᱶ ᱛᱚᱨᱟ ᱤᱧᱮᱢ ᱵᱟᱰᱟᱭ ᱦᱚᱪᱚᱧᱟ᱾ ᱦᱩᱸ, ᱯᱷᱳᱱ ᱟᱢᱟᱹᱧ ᱦᱟᱸᱜ᱾ ᱟᱪᱪᱷᱟ, ᱴᱷᱤᱠ ᱜᱮᱭᱟ ᱛᱚᱵᱮ ᱠᱷᱟᱱ, ᱦᱮᱸ? ᱮ ᱜᱚ, ᱚᱠᱟᱭᱮᱱᱟ? ᱫᱮᱥᱮ, ᱫᱮᱥᱮ, ᱫᱮᱞᱟ, ᱦᱤᱡᱩᱜ ᱢᱮ ᱞᱚᱜᱚᱱ ᱧᱚᱜ᱾ ᱫᱮᱞᱟ, ᱫᱮᱞᱟ, ᱞᱚᱜᱚᱱ, ᱞᱚᱜᱚᱱ ᱦᱤᱡᱩᱜ ᱢᱮ, ᱱᱚᱣᱟ ᱵᱮᱜᱽ ᱠᱚ ᱤᱫᱤᱭ ᱢᱮ ᱚᱲᱟᱜ ᱵᱷᱤᱛᱤᱨ ᱥᱮᱫ᱾ ᱦᱮᱸ, ᱦᱮᱸ, ᱪᱟᱞᱟᱜ ᱠᱟᱹᱱᱟᱹᱧ᱾ ᱵᱮᱜᱽ ᱫᱚ ᱛᱟᱭᱚᱢ ᱛᱮᱢ ᱤᱫᱤᱭᱟ, ᱢᱟᱲᱟᱝ ᱢᱤᱫ ᱜᱤᱞᱟᱹᱥ ᱫᱟᱜ ᱟᱹᱜᱩᱣᱟᱹᱧ ᱢᱮᱥᱮ᱾ ᱫᱟᱜ ᱤᱧ ᱟᱹᱜᱩᱣᱟᱢᱟ? ᱦᱳᱭ, ᱦᱳᱭ᱾ ᱚᱠᱟᱛᱮᱢ ᱪᱟᱞᱟᱣ ᱞᱮᱱ ᱛᱮ? ᱤᱧ ᱚᱱᱛᱮ ᱠᱟᱹᱴᱤᱡ ᱫᱚᱠᱟᱱ ᱥᱮᱱ ᱤᱧ ᱥᱮᱱ ᱞᱮᱱᱟ᱾ ᱫᱚᱠᱟᱱ ᱥᱮᱱ? ᱦᱳᱭ᱾ ᱟᱹᱞᱩ ᱯᱮᱸᱭᱟᱡᱽ ᱠᱚᱧ ᱟᱹᱜᱩ ᱠᱮᱜᱼᱟ, ᱵᱩᱡᱷᱟᱹᱣ᱾ ᱚ ᱦᱚᱸ, ᱫᱟᱜ ᱤᱧ ᱟᱹᱜᱩᱭᱟ? ᱦᱳᱭ, ᱦᱳᱭ, ᱫᱟᱜ ᱟᱹᱜᱩᱭ ᱢᱮᱥᱮ, ᱞᱚᱜᱚᱱ, ᱞᱚᱜᱚᱱ, ᱞᱚᱜᱚᱱ ᱧᱚᱜ᱾ ᱴᱷᱤᱠ ᱜᱮᱭᱟ᱾ ᱮ ᱜᱚ, ᱞᱚᱜᱚᱱ ᱦᱤᱡᱩᱜ ᱢᱮ, ᱚᱠᱟᱨᱮᱢ ᱨᱮᱰᱮᱫ ᱮᱱᱟ? ᱤᱧ ᱞᱚᱜᱚᱱᱚᱜ ᱠᱟᱱᱟ᱾ ᱦᱚᱸ, ᱦᱚᱸ, ᱪᱟᱞᱟᱜ ᱠᱟᱹᱱᱟᱹᱧ᱾ ᱫᱟᱜ ᱵᱟᱝ ᱥᱟᱵ ᱵᱷᱳᱨ ᱤᱧ ᱵᱟᱹᱧ ᱵᱚᱞᱚ ᱫᱟᱲᱮᱭᱟᱜ ᱠᱟᱱᱟ ᱚᱲᱟᱜ ᱵᱷᱤᱛᱤᱨ᱾ ᱠᱷᱟᱹᱞᱤ ᱡᱟᱦᱟᱱᱟᱜ ᱜᱮ ᱠᱷᱟᱹᱞᱤ ᱡᱟᱦᱟᱸ ᱛᱤᱨᱮ ᱠᱷᱟᱹᱞᱤ ᱵᱚᱠᱚᱨ ᱵᱚᱠᱚᱨᱚᱜᱼᱟᱭ᱾ ᱦᱟᱱᱟ ᱵᱟᱝ ᱱᱟ, ᱱᱚᱣᱟ ᱵᱟᱝ ᱱᱟ᱾ ᱱᱚᱣᱟ ᱵᱮᱜᱽ ᱥᱟᱵ ᱢᱮ᱾ ᱪᱮᱫ ᱢᱮᱱᱟᱜᱼᱟ ᱱᱚᱣᱟ ᱨᱮᱫᱚ? ᱟᱫᱚ ᱪᱮᱫ ᱮᱢ ᱩᱭᱩᱝ ᱵᱟᱲᱟᱭᱟ? ᱤᱫᱤ ᱢᱮ ᱚᱲᱟᱜ ᱵᱷᱤᱛᱤᱨ ᱟᱨ ᱪᱚᱸᱫᱟᱭ ᱢᱮ, ᱚᱱᱟ ᱟᱹᱞᱩ ᱠᱚ ᱯᱮᱸᱭᱟᱡᱽ ᱠᱚ ᱦᱮᱱᱟᱜᱼᱟ᱾ ᱦᱚᱸ᱾ ᱭᱟ, ᱱᱚᱣᱟ ᱦᱚᱸ ᱪᱮᱫ ᱮᱢ ᱞᱟᱹᱭᱟ? ᱭᱟ, ᱱᱚᱣᱟ ᱦᱚᱨ ᱦᱚᱨ ᱛᱤᱧ ᱦᱤᱡᱩᱜ ᱠᱟᱱᱟ, ᱦᱚᱨ ᱛᱟᱞᱟᱨᱮ ᱚᱠᱚᱭ ᱦᱚᱲ ᱪᱚᱠᱚ ᱤᱡ ᱠᱟᱜᱼᱟ᱾ ᱪᱮᱫ ᱞᱮᱠᱟᱢ ᱵᱩᱡᱷᱟᱹᱣᱟ? ᱚᱱᱟ ᱤᱡ ᱤᱧ ᱞᱮᱵᱮᱫ ᱟᱫᱟ, ᱚᱱᱟ ᱠᱷᱟᱹᱛᱤᱨ ᱱᱚᱣᱟ ᱵᱟᱹᱧ ᱟᱹᱨᱩᱵᱚᱜ ᱠᱷᱟᱱ ᱪᱤᱠᱟᱹᱛᱮ ᱚᱲᱟᱜ ᱵᱷᱤᱛᱤᱨ ᱫᱚᱢ ᱵᱚᱞᱚᱱᱟ? ᱚᱱᱟ ᱠᱷᱟᱹᱛᱤᱨ ᱫᱟᱜ ᱫᱩᱧ ᱠᱚᱭ ᱠᱮᱫᱮᱭᱟ᱾ ᱱᱩᱭ ᱦᱚᱲ ᱦᱚᱸ ᱮᱱᱟᱝ ᱨᱤᱧ ᱠᱚᱭ ᱠᱮᱫᱮᱭᱟ, ᱱᱤᱛ ᱫᱷᱟᱹᱵᱤᱡ ᱵᱟᱭ ᱮᱢ ᱠᱟᱣᱫᱤᱧᱟ᱾ ᱤᱧ ᱡᱮ ᱡᱟᱦᱟᱸ ᱞᱮᱠᱟ ᱰᱷᱟᱝ ᱰᱷᱟᱝ ᱤᱧ ᱵᱩᱡᱷᱟᱹᱣᱮᱫᱼᱟ, ᱤᱧ ᱜᱮ ᱚᱱᱟ ᱫᱚᱧ ᱵᱟᱲᱟᱭᱟ᱾ ᱱᱤᱛ ᱮᱱᱟ ᱠᱟᱹᱴᱤᱡ ᱵᱮᱥ ᱤᱧ ᱵᱩᱡᱷᱟᱹᱣ ᱠᱟᱜᱼᱟ᱾ ᱵᱟᱥ, ᱵᱟᱥ, ᱵᱟᱥ᱾ ᱴᱷᱤᱠ ᱜᱮᱭᱟ, ᱴᱷᱤᱠ ᱜᱮᱭᱟ᱾ ᱩᱯᱷ, ᱵᱟᱯ ᱨᱮ᱾ ᱟᱹᱰᱤ ᱞᱟᱸᱜᱟ ᱜᱤᱧ ᱵᱩᱡᱷᱟᱹᱣ ᱠᱮᱫ ᱫᱚ᱾ ᱛᱟᱲᱟᱢ ᱛᱮ ᱪᱟᱞᱟᱜ ᱛᱮᱢᱟ ᱞᱟᱸᱜᱟ ᱢᱟ ᱵᱩᱡᱷᱟᱹᱜ ᱜᱮᱭᱟ᱾ ᱦᱟᱯᱮ ᱠᱟᱹᱴᱤᱡ ᱜᱤᱛᱤᱡ ᱡᱤᱨᱟᱹᱣ ᱦᱩᱭᱩᱜᱼᱟ᱾ ᱜᱤᱛᱤᱡ ᱡᱤᱨᱟᱹᱣ ᱧᱚᱜ ᱞᱮᱱ ᱜᱮ᱾ ᱦᱮᱞᱳ, ᱚᱠᱟᱨᱮ ᱢᱮᱱᱟᱢᱟ? ᱤᱧ ᱡᱟᱶᱟᱭ ᱫᱚ ᱜᱚᱡ ᱮᱱᱟᱭ᱾ ᱦᱳᱭ ᱯᱟᱞᱮ᱾ ᱮᱱᱟᱝ ᱚᱱᱛᱮ ᱠᱷᱚᱱᱟᱜ ᱚᱠᱟ ᱥᱮᱱ ᱪᱚᱭ ᱪᱟᱞᱟᱣ ᱞᱮᱱᱟ, ᱦᱮᱡ ᱮᱱᱟᱭ, ᱦᱮᱡ ᱠᱟᱛᱮ ᱜᱤᱞᱟᱹᱥ ᱫᱟᱜ ᱮ ᱠᱚᱭ ᱠᱤᱫᱤᱧᱟ᱾ ᱚᱱᱟ ᱜᱤᱞᱟᱹᱥ ᱫᱟᱜ ᱨᱮᱜᱮ ᱵᱤᱥ ᱫᱚᱧ ᱢᱮᱥᱟ ᱟᱫᱮᱭᱟ᱾ ᱦᱚᱸ, ᱯᱩᱨᱟᱹ ᱢᱤᱫ ᱡᱮᱠᱷᱟ ᱨᱮ ᱪᱤᱴᱯᱟᱴᱟ ᱵᱟᱹᱱᱩᱜ ᱮᱭᱟ, ᱯᱩᱨᱟᱹ ᱥᱟᱦᱮᱫ ᱠᱚ ᱵᱚᱱᱫ ᱮᱱ ᱛᱟᱭᱟ᱾ ᱛᱤᱱᱨᱮᱢ ᱦᱤᱡᱩᱜ ᱠᱟᱱᱟ? ᱦᱳᱭ, ᱞᱚᱜᱚᱱ ᱫᱷᱟᱨᱟ ᱦᱤᱡᱩᱜ ᱢᱮ᱾ ᱦᱮᱞᱟ᱾ ᱦᱚᱸ, ᱦᱚᱸ, ᱟᱹᱰᱤ ᱞᱚᱜᱚᱱ ᱦᱤᱡᱩᱜ ᱢᱮ᱾ ᱞᱚᱜᱚᱱ, ᱦᱮᱸ? ᱢᱟ ᱛᱚᱵᱮ, ᱫᱚᱦᱚᱭᱮᱫ ᱟᱹᱧ᱾ ᱡᱟᱦᱟᱸᱭ ᱠᱚᱠᱚ ᱟᱸᱡᱚᱢ ᱮᱢᱟᱱ᱾ ᱢᱟ ᱛᱚᱵᱮ᱾ ᱯᱩᱨᱟᱹᱭ ᱪᱟᱵᱟ ᱟᱠᱟᱱᱟ ᱛᱚ? ᱯᱩᱨᱟᱹᱭ ᱜᱚᱡ ᱮᱱᱟ᱾ ᱯᱩᱨᱟᱹᱭ ᱜᱚᱡ ᱮᱱᱟ ᱛᱚ? ᱯᱩᱨᱟᱹ᱾ ᱟᱞᱟᱝᱟᱜ ᱦᱚᱨ ᱫᱚ ᱯᱩᱨᱟᱹ ᱯᱷᱟᱸᱠᱟ᱾ ᱱᱤᱛᱚᱜ ᱫᱚ ᱯᱩᱨᱟᱹ ᱥᱟᱯᱷᱟᱭᱮᱱᱟ ᱛᱚ? ᱯᱩᱨᱟᱹ ᱥᱟᱯᱷᱟᱭᱮᱱᱟ᱾ ᱟᱪᱪᱷᱟ, ᱴᱷᱤᱠ ᱜᱮᱭᱟ᱾ ᱟᱪᱪᱷᱟ, ᱱᱤᱛᱚᱜ ᱫᱚ ᱱᱟᱜ ᱦᱚᱲ ᱪᱮᱫ ᱞᱮᱠᱟ ᱨᱮᱠᱚ ᱵᱟᱰᱟᱭᱟ ᱜᱚᱡ ᱮᱱᱟᱭ ᱥᱮ ᱵᱟᱝᱟ ᱢᱮᱱᱛᱮ ᱫᱚ? ᱦᱳᱭ, ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ? ᱢᱟ᱾ ᱢᱤᱫᱴᱮᱱ ᱞᱟᱝ ᱠᱟᱹᱢᱤᱭᱟ, ᱟᱢ ᱫᱚ ᱨᱟᱜᱽ ᱢᱮ, ᱤᱱᱟᱹ ᱠᱷᱟᱱ ᱫᱚ ᱟᱹᱛᱩ ᱦᱚᱲ ᱠᱚ ᱡᱟᱣᱨᱟᱜᱼᱟ᱾ ᱟᱨ ᱵᱟᱝᱠᱷᱟᱱ ᱫᱚ, ᱦᱳᱭ, ᱟᱨ ᱵᱟᱝᱠᱷᱟᱱ ᱪᱮᱫ ᱞᱮᱠᱟ ᱨᱮ ᱱᱟᱜ ᱵᱟᱰᱟᱭᱚᱜᱼᱟ ᱤᱭᱟᱹ? ᱤᱧᱤᱧ ᱨᱟᱜᱟ? ᱟᱫᱚ ᱵᱟᱢ ᱨᱟᱜᱟ? ᱢᱟᱥᱮ, ᱪᱮᱫ ᱞᱮᱠᱟ ᱱᱤᱛᱚᱜ ᱨᱟᱜ ᱦᱩᱭᱟᱹᱧᱟ? ᱟᱫᱚ ᱨᱟᱜ ᱞᱮᱱᱟᱢ ᱮᱸᱰᱮ ᱱᱟᱥᱮ ᱤᱭᱟᱹ ᱟᱹᱛᱩ ᱦᱚᱲ ᱫᱚᱠᱚ ᱵᱟᱲᱟᱭᱟ᱾ ᱚ ᱦᱚᱸ᱾ ᱦᱳᱭ, ᱴᱷᱤᱠ ᱜᱮᱭᱟ, ᱛᱚᱵᱮ ᱨᱟᱜᱟᱹᱧ, ᱦᱮᱸ᱾ ᱦᱳᱭ᱾ ᱦᱳᱭ, ᱨᱟᱜᱽ ᱢᱮ᱾ ᱳᱭ, ᱪᱮᱫ ᱤᱭᱟᱹ ᱵᱤᱱ ᱠᱟᱛᱷᱟᱜ ᱠᱟᱱᱟ? ᱦᱮᱸ? ᱪᱮᱫ ᱵᱤᱱ ᱠᱟᱛᱷᱟᱜ ᱠᱟᱱᱟ? ᱢᱟᱱᱮ ᱯᱩᱨᱟᱹ ᱯᱨᱤ ᱯᱞᱟᱱᱤᱝ, ᱢᱟᱱᱮ ᱤᱧ ᱢᱚᱨᱰᱟᱨ ᱵᱟᱠᱷᱨᱟ ᱯᱩᱨᱟᱹ ᱵᱤᱱ ᱯᱞᱟᱱ ᱪᱟᱵᱟ ᱠᱟᱜᱼᱟ ᱥᱮ? ᱵᱟᱝᱟ, ᱵᱟᱝᱟ᱾ ᱦᱮᱸ? ᱦᱮᱸ? ᱯᱩᱨᱟᱹ ᱵᱤᱱ ᱯᱞᱟᱱ ᱞᱮᱜᱼᱟ ᱥᱮ? ᱤᱧ ᱵᱤᱱ ᱜᱚᱡᱤᱧᱟ ᱥᱮ? ᱢᱟᱱᱮ ᱩᱱᱟᱹᱜ ᱵᱤᱱ ᱪᱟᱞᱟᱠᱟ, ᱢᱟᱱᱮ ᱤᱧ ᱵᱤᱱ ᱢᱚᱨᱰᱟᱨ ᱠᱤᱧᱟ? ᱟᱹᱵᱤᱱᱟᱜ ᱢᱟ ᱟᱹᱰᱤ ᱜᱟᱱ ᱥᱟᱦᱚᱥ᱾ ᱦᱮᱸ? ᱦᱮᱸ ᱜᱚᱢᱠᱮ, ᱟᱲᱟᱜ ᱠᱟᱹᱞᱤᱧ ᱢᱮ ᱱᱤᱭᱟᱹ ᱫᱷᱟᱣ ᱛᱮ᱾ ᱦᱮᱸ? ᱟᱲᱟᱜ ᱠᱟᱹᱞᱤᱧ ᱢᱮ᱾ ᱟᱲᱟᱜ? ᱱᱚᱰᱮ ᱛᱤᱸᱜᱩᱱ ᱵᱤᱱ, ᱱᱚᱰᱮ᱾ ᱱᱚᱰᱮ ᱛᱤᱸᱜᱩᱱ ᱵᱤᱱ, ᱟᱢ ᱱᱚᱛᱮ ᱨᱮ ᱦᱤᱡᱩᱜ ᱢᱮ᱾ ᱟᱲᱟᱜ ᱵᱟ? ᱟᱲᱟᱜ ᱛᱚ? ᱦᱳᱭ᱾ ᱱᱚᱛᱮ ᱧᱚᱜ ᱦᱤᱡᱩᱜ ᱢᱮ᱾ ᱱᱚᱛᱮ ᱨᱮ ᱛᱤᱸᱜᱩᱱ ᱢᱮ, ᱤᱧ ᱠᱟᱹᱴᱤᱡ ᱥᱟᱦᱮᱫ ᱦᱮᱡ ᱦᱚᱪᱚ ᱢᱮ᱾ ᱟᱲᱟᱜ ᱛᱚ? ᱦᱳᱭ᱾ ᱦᱮᱸ? ᱟᱲᱟᱜ? ᱦᱳᱭ᱾ ᱟᱪᱪᱷᱟ, ᱴᱷᱤᱠ ᱜᱮᱭᱟ᱾ ᱟᱲᱟᱜ ᱵᱤᱱ ᱛᱚ? ᱦᱳᱭ, ᱟᱲᱟᱜ᱾ ᱛᱚᱵᱮ ᱯᱩᱞᱤᱥ ᱨᱤᱧ ᱮᱢ ᱢᱮᱭᱟ᱾ ᱵᱟᱝᱟ ᱜᱚᱢᱠᱮ, ᱵᱟᱝᱟ, ᱵᱟᱝᱟ, ᱯᱩᱞᱤᱥ ᱠᱟᱛᱷᱟ ᱟᱞᱚ ᱵᱮᱱ ᱯᱩᱞᱤᱥ ᱵᱟᱝ? ᱵᱟᱝᱟ, ᱵᱟᱝᱟ᱾ ᱯᱩᱞᱤᱥ ᱵᱟᱝ? ᱵᱟᱝᱟ, ᱵᱟᱝᱟ᱾ ᱛᱚᱵᱮ ᱢᱚᱬᱮ ᱯᱚᱧᱪᱟᱭᱮᱛ ᱵᱤᱪᱟᱹᱨ ᱵᱚᱱ ᱵᱟᱝᱟ, ᱵᱟᱝᱟ, ᱵᱤᱪᱟᱹᱨ ᱦᱚᱸ ᱵᱟᱝᱟ ᱜᱚᱢᱠᱮ, ᱚᱱᱠᱟ ᱦᱚᱸ ᱵᱟᱝ? ᱚᱯᱚᱢᱟᱱᱚᱜᱼᱟ ᱵᱚᱱ ᱱᱚᱝᱠᱟ ᱫᱚ᱾ ᱵᱚᱨᱚᱝ ᱟᱹᱵᱤᱱ ᱡᱟᱦᱟᱱᱟᱜ ᱜᱮᱵᱤᱱ ᱞᱟᱹᱭᱟ, ᱚᱱᱟ ᱜᱮᱞᱤᱧ ᱪᱤᱠᱟᱹᱭᱟ, ᱚᱱᱟ ᱡᱟᱦᱟᱱᱟᱜ ᱢᱟᱱᱮ ᱪᱮᱫ? ᱡᱟᱦᱟᱱᱟᱜ ᱜᱮ ᱞᱟᱹᱭ ᱵᱤᱱ, ᱠᱤᱱᱛᱩ ᱱᱚᱣᱟ ᱯᱩᱞᱤᱥ ᱠᱤ ᱢᱚᱬᱮ ᱯᱚᱧᱪᱟᱭᱮᱛ ᱠᱟᱛᱷᱟ ᱫᱚ ᱟᱞᱚ ᱚᱱᱠᱟ ᱫᱚ ᱵᱟᱝ᱾ ᱛᱚᱵᱮ ᱢᱮᱰᱟᱢ ᱵᱚᱱ ᱠᱟᱹᱢᱤᱭᱟ, ᱡᱩᱨᱤᱢᱟᱱᱟ ᱮᱢᱚᱜ ᱵᱤᱱ᱾ ᱦᱚᱸ, ᱴᱷᱤᱠ ᱜᱮᱭᱟ, ᱡᱩᱨᱤᱢᱟᱱᱟ ᱞᱤᱧ ᱮᱢᱚᱜᱼᱟ᱾ ᱡᱩᱨᱤᱢᱟᱱᱟ? ᱦᱮᱸ᱾ ᱦᱮᱸ? ᱴᱷᱤᱠ ᱜᱮᱭᱟ᱾ ᱱᱤᱛ ᱜᱮ ᱥᱚᱸᱜᱮ ᱥᱚᱝ 20,000 ᱴᱟᱠᱟ ᱫᱮ᱾ ᱵᱟᱝᱟ ᱜᱚᱢᱠᱮ, ᱩᱱᱟᱹᱜ ᱫᱚ ᱵᱟᱹᱞᱤᱧ ᱫᱟᱲᱮᱭᱟᱜᱼᱟ ᱜᱚᱢᱠᱮ᱾ ᱛᱚᱵᱮ ᱛᱤᱱᱟᱹᱜ ᱵᱤᱱ ᱮᱢᱟ? ᱦᱮᱸ? ᱜᱚᱢᱠᱮ, ᱱᱤᱛᱚᱜ ᱫᱚ ᱩᱱᱟᱹᱜ ᱫᱚ ᱵᱟᱹᱞᱤᱧ ᱫᱟᱲᱮᱭᱟᱜᱼᱟ᱾ ᱛᱚᱵᱮ 10,000, 10,000 ᱮᱢᱚᱜ ᱢᱮ᱾ ᱫᱟᱲᱮᱭᱟᱜ ᱟᱢ? ᱫᱟᱲᱮᱭᱟᱜ ᱟᱹᱞᱤᱧ᱾ ᱫᱟᱲᱮᱭᱟᱜ ᱟᱢ? ᱴᱷᱤᱠ ᱜᱮᱭᱟ, ᱛᱚᱵᱮ ᱠᱟᱛᱷᱟ ᱯᱷᱟᱭᱱᱟᱞ ᱮᱱᱟ᱾ ᱦᱮᱸ, ᱠᱟᱛᱷᱟ ᱯᱷᱟᱭᱱᱟᱞ ᱮᱱᱟ᱾ ᱱᱤᱛᱚᱜ ᱟᱹᱭᱩᱵ ᱤᱫᱤᱜ ᱠᱟᱱᱟ, ᱵᱩᱡᱷᱟᱹᱣ ᱥᱮ? ᱦᱮᱸ᱾ ᱤᱧ ᱴᱷᱮᱡ ᱚᱠᱛᱚ ᱵᱟᱹᱱᱩᱜᱼᱟ᱾ ᱦᱮᱸ᱾ ᱵᱟᱠᱷᱟᱡ ᱫᱚ ᱤᱧ ᱟᱨᱦᱚᱸ ᱪᱮᱫ ᱠᱚᱪᱚᱝ ᱤᱧ ᱞᱟᱹᱭ ᱠᱮᱭᱟ, ᱵᱟᱠᱷᱟᱡ ᱤᱧ ᱟᱨ ᱛᱟᱞᱟ ᱜᱷᱚᱱᱴᱟ ᱜᱟᱱ ᱫᱚᱧ ᱫᱟᱞ ᱠᱮᱢᱟ᱾ ᱵᱟᱝᱟ ᱜᱚᱢᱠᱮ, ᱟᱹᱭᱩᱵᱚᱜ ᱠᱟᱱᱟ, ᱠᱟᱛᱷᱟ ᱠᱷᱟᱨᱟᱯᱚᱜᱼᱟ, ᱚᱱᱟ ᱠᱷᱟᱹᱛᱤᱨ ᱟᱢ ᱦᱚᱸ ᱨᱩᱣᱟᱹᱲ ᱢᱮ᱾ ᱦᱮᱸ᱾ 10,000 ᱴᱟᱠᱟ ᱮᱢᱟ, ᱛᱤᱥ ᱟᱢ ᱢᱟᱧ ᱴᱷᱤᱠᱟᱹ ᱠᱟᱜ ᱢᱮᱭᱟ ᱵᱷᱟᱹᱜᱤ ᱴᱷᱤᱠ᱾ ᱦᱮᱸ᱾ ᱟᱢ ᱛᱤᱥᱮᱢ ᱮᱢᱚᱜᱼᱟ ᱞᱟᱹᱭ ᱢᱮ? ᱛᱮᱦᱮᱧ ᱜᱮ ᱟᱢ ᱱᱚᱜᱼᱚᱭ ᱱᱤᱛ ᱪᱟᱞᱟᱜ ᱛᱮ ᱜᱟᱯᱟ ᱥᱮᱛᱟᱜ ᱨᱮ ᱟᱹᱜᱩ ᱦᱚᱴᱚ ᱠᱟᱜ ᱢᱮ᱾ ᱦᱳᱭ, ᱦᱩᱭᱱᱟ? ᱱᱤᱦᱟᱹᱛᱤ᱾ ᱱᱤᱛᱚᱜ ᱪᱟᱞᱟᱜ ᱛᱮ ᱜᱟᱯᱟ ᱥᱮᱛᱟᱜ ᱨᱮ ᱟᱹᱜᱩ ᱦᱚᱴᱚ ᱠᱟᱜ ᱢᱮ, ᱱᱤᱛ ᱫᱚ ᱟᱞᱚᱢ ᱦᱮᱸ, ᱱᱤᱛᱚᱜ ᱫᱚ ᱵᱟᱝ᱾ ᱯᱟᱞᱮ ᱧᱤᱫᱟᱹ ᱵᱷᱤᱛᱤᱨ ᱨᱮᱢ ᱧᱩᱨᱩᱜᱼᱟ ᱯᱟᱥᱮ᱾ ᱵᱟᱝᱟ, ᱵᱟᱝᱟ, ᱚᱠᱟ ᱥᱮᱱ ᱦᱚᱸ ᱵᱟᱹᱧ ᱧᱩᱨᱩᱜᱼᱟ᱾ ᱦᱮᱸ? ᱦᱮᱸ᱾ ᱵᱟᱠᱷᱟᱡ ᱢᱟᱧ ᱠᱮᱥ ᱟᱢᱟ᱾ ᱵᱩᱡᱷᱟᱹᱣ ᱠᱮᱫᱟᱢ ᱛᱚ? ᱵᱟᱝᱟ ᱜᱚᱢᱠᱮ, ᱚᱱᱟ ᱧᱩᱨᱩᱜ ᱠᱷᱟᱱᱤᱧ ᱵᱮᱥ, ᱠᱮᱥ ᱟᱢᱟ᱾ ᱵᱟᱝᱟ ᱜᱚᱢᱠᱮ, ᱯᱩᱞᱤᱥ ᱠᱟᱛᱷᱟ ᱫᱚ ᱟᱞᱚᱢ ᱞᱟᱹᱭᱟ᱾ ᱯᱩᱞᱤᱥ ᱠᱟᱛᱷᱟ ᱵᱟᱝ? ᱵᱟᱝ᱾ ᱴᱷᱤᱠ ᱜᱮᱭᱟ᱾ ᱟᱢ ᱟᱹᱜᱩ ᱦᱚᱴᱚ ᱠᱟᱜ ᱢᱮ ᱜᱟᱯᱟ ᱥᱮᱛᱟᱜ ᱨᱮ 20,000 ᱴᱟᱠᱟ, ᱟᱨ ᱱᱚᱣᱟ ᱮᱨᱤᱭᱟ ᱨᱮ ᱡᱮᱢᱚᱱ ᱵᱟᱹᱧ ᱧᱮᱞ ᱢᱮ᱾ ᱛᱚ ᱴᱷᱤᱠ ᱜᱮᱭᱟ, ᱛᱚᱵᱮ ᱠᱷᱟᱱ ᱟᱫᱚ ᱤᱧ ᱵᱮᱝᱜᱟᱞᱳᱨ ᱛᱮ ᱱᱟᱜ ᱤᱧ ᱩᱴᱷᱟᱹᱜᱼᱟ ᱟᱫᱚ᱾ ᱵᱟᱥ, ᱵᱮᱝᱜᱟᱞᱳᱨ ᱠᱟᱹᱢᱤᱢ ᱪᱟᱞᱟᱜᱼᱟ ᱛᱤᱱᱟᱹᱜ ᱫᱤᱱ ᱵᱟᱠᱷᱨᱟ? 5 ᱥᱮᱨᱢᱟ ᱵᱟᱠᱷᱨᱟ᱾ 5 ᱥᱮᱨᱢᱟ? 5 ᱥᱮᱨᱢᱟ᱾ ᱱᱚᱣᱟ ᱠᱷᱟᱹᱛᱤᱨ ᱤᱧ ᱨᱮᱱ ᱛᱤᱱ ᱵᱷᱳᱨ ᱵᱟᱨᱭᱟ ᱯᱮᱭᱟ ᱜᱤᱫᱽᱨᱟᱹ ᱵᱟᱝ ᱠᱚ ᱦᱩᱭᱩᱜᱼᱟ, ᱩᱱ ᱵᱷᱳᱨ ᱟᱞᱚᱢ ᱦᱤᱡᱩᱜᱼᱟ᱾ ᱟᱪᱪᱷᱟ, ᱴᱷᱤᱠ ᱜᱮᱭᱟ ᱜᱚᱢᱠᱮ, ᱟᱫᱚ ᱤᱧᱟᱹᱜ ᱟᱵᱥᱮᱱᱥ ᱨᱮᱱᱟᱜ ᱯᱷᱟᱭᱫᱟ ᱩᱴᱷᱟᱹᱣ ᱠᱟᱛᱮ ᱟᱢ ᱤᱧ ᱵᱟᱹᱦᱩᱢ ᱨᱤᱡᱷᱟᱹᱭ ᱠᱟᱱᱟ, ᱚᱱᱟ ᱠᱷᱟᱹᱛᱤᱨ ᱟᱢ ᱫᱚ 5 ᱥᱮᱨᱢᱟ ᱵᱟᱝ ᱯᱩᱨᱟᱹᱜ ᱵᱷᱳᱨ ᱵᱟᱝ ᱦᱩᱭᱩᱜᱼᱟ᱾ ᱱᱚᱣᱟ ᱠᱟᱛᱷᱟ ᱨᱮ ᱨᱟᱹᱡᱤ? ᱦᱮᱸ, ᱨᱟᱹᱡᱤ ᱢᱤᱱᱟᱹᱧᱟ᱾ ᱯᱩᱨᱟᱹ? ᱦᱮᱸ᱾ ᱴᱷᱤᱠ ᱜᱮᱭᱟ, ᱪᱟᱞᱟᱜ ᱢᱮ᱾ ᱦᱮᱸ, ᱴᱷᱤᱠ ᱜᱮᱭᱟ᱾ ᱜᱟᱯᱟ, ᱦᱮᱸ? ᱦᱮᱸ, ᱜᱟᱯᱟ᱾ ᱴᱷᱤᱠ ᱜᱮᱭᱟ, ᱩᱱᱤ ᱫᱚ ᱡᱩᱨᱤᱢᱟᱱᱟᱭ ᱮᱢ ᱮᱱᱟ᱾ ᱟᱨ ᱟᱢ ᱪᱮᱫ ᱤᱧ ᱡᱩᱨᱤᱢᱟᱱᱟ ᱢᱮᱭᱟ? ᱟᱢ? ᱤᱧ ᱵᱷᱩᱞ ᱟᱠᱟᱫ ᱜᱚ, ᱤᱧ ᱫᱚ ᱤᱠᱟᱹ ᱠᱟᱹᱧ ᱢᱮ᱾ ᱛᱮᱦᱮᱧ ᱠᱷᱚᱡ ᱟᱢ, ᱦᱮᱸ? ᱤᱧᱟᱹᱜ, ᱤᱧ ᱡᱟᱦᱟᱸ ᱥᱮᱱᱤᱧ ᱥᱮᱱᱚᱜᱼᱟ, ᱦᱮᱸ? ᱟᱨ ᱡᱟᱦᱟᱸ ᱛᱤᱱᱨᱤᱧ ᱦᱤᱡᱩᱜᱼᱟ, ᱯᱩᱨᱟᱹ ᱵᱮᱥ ᱴᱷᱤᱠ, ᱦᱮᱸ? ᱵᱮᱥ ᱴᱷᱤᱠ ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱟ? ᱵᱮᱥ ᱴᱷᱤᱠ ᱢᱟᱱᱮ ᱫᱮᱵᱟ ᱥᱮᱵᱟᱭᱤᱧᱟ᱾ ᱦᱮᱸ᱾ ᱠᱟᱛᱷᱟᱢ ᱵᱩᱡᱷᱟᱹᱣ? ᱦᱮᱸ᱾ ᱤᱧ ᱠᱟᱹᱢᱤ ᱠᱷᱚᱱᱤᱧ ᱦᱤᱡᱩᱜᱼᱟ, ᱞᱟᱸᱜᱟ ᱠᱚᱜ ᱟᱹᱧ, ᱦᱮᱸ᱾ ᱠᱟᱴᱟ ᱠᱚ, ᱱᱚᱣᱟ ᱠᱚ ᱯᱩᱨᱟᱹ ᱢᱟᱹᱞᱤᱥᱤᱧᱟ᱾ ᱦᱮᱸ, ᱢᱟᱹᱞᱤᱥᱤᱧ ᱛᱚᱵᱮ᱾ ᱦᱩᱭᱱᱟ? ᱦᱮᱸ᱾ ᱟᱨ ᱡᱟᱦᱟᱸ ᱛᱤᱱᱨᱮ ᱠᱟᱹᱢᱤᱧ ᱪᱟᱞᱟᱜᱼᱟ, ᱦᱮᱸ᱾ ᱫᱟᱠᱟ ᱠᱚ ᱵᱷᱟᱹᱜᱤ ᱴᱷᱤᱠᱮᱢ ᱥᱟᱢᱵᱟᱣᱟᱹᱧᱟ᱾ ᱦᱮᱸ᱾ ᱦᱮᱸ? ᱦᱮᱸ᱾ ᱴᱤᱯᱤᱱ ᱠᱚᱨᱮ᱾ ᱟᱨ ᱡᱟᱦᱟᱸ ᱥᱮᱫ ᱥᱮᱠᱚᱞ ᱠᱚᱛᱮ ᱞᱟᱝ ᱥᱮᱱᱚᱜᱼᱟ, ᱦᱮᱸ᱾ ᱦᱮᱸ? ᱥᱮᱠᱚᱞ ᱟᱢᱮᱢ ᱪᱟᱹᱞᱩᱭᱟ, ᱤᱧᱤᱧ ᱫᱩᱲᱩᱵ ᱠᱚᱜᱼᱟ᱾ ᱤᱧᱤᱧ ᱪᱟᱹᱞᱩᱭᱟ? ᱦᱮᱸ᱾ ᱟᱨ ᱡᱟᱦᱟᱸ ᱛᱤᱥ ᱡᱟᱦᱟᱸ ᱥᱮᱱ ᱜᱮᱞᱟᱝ ᱥᱮᱱᱚᱜᱼᱟ, ᱥᱟᱭᱠᱮᱞ ᱟᱢᱮᱢ ᱪᱟᱹᱞᱩᱭᱟ, ᱤᱧ ᱫᱚᱧ ᱫᱩᱲᱩᱵ ᱠᱚᱜᱼᱟ᱾ ᱦᱚᱸ, ᱪᱟᱹᱞᱩᱭᱟᱹᱧ, ᱪᱟᱹᱞᱩᱭᱟᱹᱧ᱾ ᱦᱩᱭᱱᱟ ᱛᱚ? ᱪᱟᱹᱞᱩᱭᱟᱹᱧ᱾ ᱵᱟᱥ, ᱴᱷᱤᱠ ᱜᱮᱭᱟ᱾ ᱴᱷᱤᱠ ᱜᱮᱭᱟ, ᱦᱮᱸ? ᱫᱩ ᱥᱮᱱᱚᱜ ᱢᱮ ᱟᱢ᱾ ᱫᱩ ᱥᱮᱱᱚᱜ ᱢᱮ᱾ ᱵᱟᱯᱞᱟ ᱦᱩᱭ ᱟᱛᱮᱫ ᱵᱟᱹᱦᱩ ᱠᱩᱲᱤ ᱠᱚ ᱮᱴᱟᱜ ᱠᱚᱲᱟ ᱠᱚ ᱥᱟᱞᱟᱜ ᱥᱟᱹᱜᱟᱹᱭ ᱫᱚᱦᱚ ᱫᱚ ᱵᱟᱭ ᱴᱷᱤᱠ ᱠᱟᱱᱟᱭ᱾ ᱚᱱᱠᱟ ᱜᱮ ᱵᱟᱯᱞᱟ ᱠᱚᱲᱟ ᱠᱚᱦᱚᱸ ᱮᱴᱟᱜ ᱠᱩᱲᱤ ᱠᱚ ᱥᱟᱞᱟᱜ ᱥᱟᱹᱜᱟᱹᱭ ᱫᱚᱦᱚ ᱫᱚ ᱵᱟᱭ ᱴᱷᱤᱠ ᱠᱟᱱᱟᱭ᱾ ᱟᱨ ᱡᱩᱫᱤ ᱱᱚᱝᱠᱟ ᱜᱮᱵᱚᱱ ᱠᱟᱹᱢᱤᱭᱟ, ᱛᱚᱵᱮ ᱟᱵᱚᱣᱟᱜ ᱢᱟᱱ ᱢᱚᱦᱚᱛ ᱤᱡᱽᱡᱚᱛ ᱱᱚᱣᱟ ᱥᱚᱝᱥᱟᱨ ᱨᱮ ᱵᱟᱭ ᱛᱟᱦᱮᱱᱟᱭ᱾ ᱚᱱᱟ ᱥᱟᱞᱟᱜ ᱛᱮ ᱟᱵᱚᱣᱟᱜ ᱥᱚᱝᱥᱟᱨ ᱦᱚᱸ ᱡᱩᱜᱮ ᱡᱩᱜᱮ ᱵᱟᱠᱷᱨᱟ ᱨᱟᱹᱯᱩᱫ ᱥᱟᱹᱨᱤᱜᱼᱟ᱾